ᱡᱚᱦᱟᱨ ᱜᱮ ᱥᱟᱱᱟᱢ ᱜᱟᱛᱮ ᱠᱚ᱾ ᱛᱮᱦᱮᱧᱟᱜ ᱱᱟᱣᱟ ᱵᱞᱚᱜ ᱵᱷᱤᱰᱤᱭᱳ ᱨᱮ ᱟᱯᱮ ᱠᱚ ᱡᱚᱛᱚ ᱜᱮ ᱥᱟᱹᱜᱩᱱ ᱫᱟᱨᱟᱢ ᱢᱮᱱᱟᱜ ᱟᱠᱟᱫᱟ᱾ ᱛᱮᱦᱮᱧᱟᱜ ᱵᱷᱤᱰᱤᱭᱳ ᱨᱮ ᱱᱤᱛᱚᱜ ᱱᱚᱜᱼᱚᱭ ᱡᱟᱢᱛᱟᱲᱟᱧ ᱥᱟᱯᱲᱟᱣ ᱟᱠᱟᱱᱟ, ᱛᱚ ᱡᱟᱢᱛᱟᱲᱟᱧ ᱥᱮᱱᱚᱜ ᱠᱟᱱᱟ᱾ ᱡᱟᱢᱛᱟᱲᱟ ᱵᱟᱡᱟᱨ ᱨᱮ ᱛᱷᱚᱲᱟ ᱥᱟᱢᱟᱱ ᱦᱟᱛᱟᱣ ᱨᱮᱭᱟᱜ ᱢᱮᱱᱟᱜ ᱟᱠᱟᱫᱟ ᱟᱨ ᱫᱚᱠᱟᱱ ᱵᱟᱠᱷᱨᱟ ᱛᱮ᱾ ᱟᱫᱚ ᱚᱱᱟᱜᱮ ᱱᱚᱣᱟ ᱵᱷᱤᱰᱤᱭᱳ ᱨᱮ ᱧᱮᱞ ᱦᱚᱪᱚ ᱵᱚᱱᱟ ᱱᱟᱦᱟᱜ, ᱚᱠᱟ ᱞᱮᱠᱟᱱ ᱫᱚᱠᱟᱱ ᱠᱟᱱᱟ ᱟᱨ ᱪᱮᱫ ᱞᱮᱠᱟᱱ ᱥᱟᱢᱟᱱ ᱠᱟᱱᱟ ᱟᱨ ᱛᱤᱱᱟᱹᱜ ᱫᱟᱢ ᱛᱮᱠᱚ ᱮᱢᱚᱜ ᱠᱟᱱᱟ᱾ ᱛᱚ ᱱᱚᱣᱟ ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ, ᱵᱷᱤᱰᱤᱭᱳ ᱵᱤᱱᱟᱹ ᱛᱟᱵ ᱛᱮ ᱧᱮᱞ ᱛᱟᱵᱚᱱ ᱯᱮ᱾ ᱡᱟᱦᱟᱸᱭ ᱜᱮ ᱱᱚᱣᱟ ᱪᱮᱱᱮᱞ ᱨᱮᱯᱮ ᱱᱟᱣᱟ ᱜᱮᱭᱟ, ᱮᱸᱰᱮᱠᱷᱟᱱ ᱥᱟᱵᱥᱠᱨᱟᱭᱤᱵ ᱠᱟᱜ ᱯᱮ, ᱛᱚᱵᱮ ᱠᱷᱟᱱ ᱦᱤᱡᱩᱜ ᱠᱟᱱ ᱵᱷᱤᱰᱤᱭᱳ ᱚᱱᱠᱟ ᱜᱮ ᱞᱟᱦᱟ ᱨᱮᱯᱮ ᱧᱮᱞ ᱧᱟᱢ ᱫᱟᱲᱮᱭᱟᱜᱼᱟ᱾ ᱢᱟ ᱛᱚ ᱞᱟᱦᱟ ᱥᱮᱫ ᱵᱷᱤᱰᱤᱭᱳ ᱵᱚᱱ ᱧᱮᱞ ᱞᱮᱜᱮ᱾ ᱪᱮᱫ ᱠᱟᱱᱟ? ᱯᱟᱞᱦᱟ, ᱦᱩᱲᱩ ᱛᱤᱠᱤ ᱯᱟᱞᱦᱟ᱾ ᱱᱚᱣᱟ ᱛᱮᱠᱚ ᱛᱤᱠᱤᱭᱟ ᱵᱟᱝ? ᱦᱩᱲᱩ ᱛᱤᱠᱤ ᱯᱟᱞᱦᱟ᱾ ᱚᱠᱟ ᱛᱤᱱᱟᱹᱜ ᱵᱮᱱ ᱜᱚᱫ ᱠᱮᱫᱟ? ᱵᱮᱸᱜᱟᱲ᱾ ᱱᱚᱝᱠᱟ ᱫᱚ ᱵᱮᱸᱜᱟᱲ ᱧᱮᱞᱚᱜ ᱠᱟᱱᱟ᱾ ᱩᱱᱠᱤᱱ ᱠᱤᱱ ᱜᱚᱫ ᱮᱫᱟ᱾ ᱚᱠᱟ ᱛᱮᱵᱮᱱ ᱵᱚᱥᱛᱟ? ᱱᱚᱰᱮ ᱛᱟᱞᱟᱨᱮ? ᱟᱨ ᱢᱤᱫᱴᱮᱱ ᱵᱮᱸᱜᱮᱫ ᱟᱫ ᱛᱟᱦᱮᱸᱫ ᱥᱮ ᱱᱚᱣᱟ ᱜᱮ? ᱪᱮᱫ ᱪᱮᱫ ᱥᱟᱯᱲᱟᱢ ᱪᱚ? ᱦᱮᱸ? ᱥᱟᱯᱲᱟᱢ ᱧᱩᱛᱩᱢ ᱞᱮᱢ ᱜᱮ? ᱥᱟᱢᱟᱱ ᱵᱟᱱᱟᱨ ᱜᱟᱹᱰᱤ ᱛᱮ ᱡᱟᱢᱛᱟᱲᱟ ᱠᱚ ᱵᱟᱝ? ᱯᱷᱟᱨᱱᱤᱪᱟᱨ ᱫᱚᱠᱟᱱ᱾ ᱛᱚ ᱢᱮᱠᱥᱤᱢᱟᱢ 1 ᱜᱷᱚᱱᱴᱟ ᱪᱟᱞᱟᱜ ᱛᱮ ᱞᱟᱜᱟᱣ ᱞᱤᱧᱟᱹ ᱡᱟᱢᱛᱟᱲᱟ ᱪᱟᱞᱟᱜ ᱛᱮ᱾ ᱱᱚᱜᱼᱚᱭ ᱱᱩᱭᱴᱟᱜ ᱫᱚ ᱞᱟᱦᱟᱛᱮ ᱜᱟᱹᱰᱤ ᱞᱟᱜᱟᱭᱮᱫᱼᱟ, ᱟᱨ ᱤᱧ ᱫᱚ ᱩᱱᱤ ᱛᱟᱭᱚᱢ ᱨᱮ ᱢᱮᱱᱟᱜ ᱟᱠᱟᱫᱤᱧᱟᱹ᱾ ᱛᱚ ᱵᱟᱨᱭᱟ ᱢᱚᱴᱚᱨ ᱵᱟᱭᱤᱠ ᱛᱮᱞᱤᱧ ᱥᱮᱱᱚᱜ ᱠᱟᱱᱟ ᱟᱨ ᱵᱟᱡᱟᱨ ᱨᱮᱞᱤᱧ ᱥᱚᱭᱫᱟ ᱱᱟᱦᱟᱜ᱾ ᱵᱷᱤᱰᱤᱭᱳ ᱠᱚᱱᱴᱤᱱᱤᱭᱩ ᱛᱟᱦᱮᱱ ᱛᱟᱵᱚᱱ ᱯᱮ᱾ ᱱᱤᱛ ᱱᱚᱜᱼᱚᱭ ᱱᱤᱛᱚᱜ ᱫᱚᱠᱟᱱ ᱥᱮᱫ ᱟᱫᱮᱨ ᱠᱮᱫ ᱞᱤᱧᱟᱹ᱾ ᱱᱩᱭ ᱯᱮ ᱧᱮᱞ ᱫᱟᱲᱮᱭᱟᱭ ᱠᱟᱱ ᱜᱮᱭᱟ, ᱱᱩᱭ ᱛᱟᱭᱚᱢ ᱛᱟᱭᱚᱢ ᱛᱮᱧ ᱥᱮᱱᱚᱜ ᱠᱟᱱᱟ᱾ ᱮᱵᱟᱨ ᱚᱸᱰᱮ ᱥᱟᱢᱟᱱᱮ ᱩᱫᱩᱜ ᱟᱹᱞᱤᱧᱟ᱾ ᱟᱹᱰᱤ ᱵᱷᱤᱛᱤᱨ ᱨᱮᱠᱚ ᱫᱚᱦᱚ ᱠᱟᱫᱟ᱾ कौन सी? दाम एक ही बोलेंगे और हमरा चीज भी दे दीजिए। चौड़ाई हमरा बहुत है, चीज भी बढ़िया है। ये वाला? हाँ। कितना फीट है ये लंबाई? लंबाई? हाँ। 5 फुट।